ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱨᱟᱡᱤᱞ ᱨᱤᱱᱤᱡ ᱫᱤᱥᱚᱢ ᱜᱚᱢᱠᱮ ᱢᱟᱱᱚᱛᱟᱱ ᱡᱮᱨ ᱵᱳᱞᱥᱳᱱᱟᱨᱳ ᱫᱚ ᱩᱥᱟᱹᱨᱟ ᱯᱷᱟᱹᱨᱭᱟᱹᱜ ᱞᱟᱹᱜᱤᱫ ᱮ ᱱᱮᱦᱚᱨ ᱟᱠᱟᱱᱟ᱾ ᱢᱟᱱᱚᱛᱟᱱ ᱵᱳᱞᱥᱳᱱᱟᱨᱳ ᱫᱚ ᱠᱳᱵᱷᱤᱰ-19 ᱛᱮᱭ ᱞᱚᱦᱚᱡᱩᱨᱤ ᱟᱠᱟᱱᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱮ ᱢᱮᱱ ᱟᱠᱟᱫᱟ, ᱥᱤᱢᱟᱹ ᱟᱲᱮ ᱠᱚᱨᱮ ᱰᱟᱦᱟᱨ ᱯᱚᱞ ᱟᱨ ᱯᱟᱛᱟᱞ ᱰᱟᱦᱟᱨ ᱵᱮᱱᱟᱣ ᱨᱮ ᱟᱹᱰᱤ ᱩᱥᱟᱹᱨᱟ ᱠᱟᱹᱢᱤ ᱦᱩᱭᱩᱜᱼᱟ᱾ ᱦᱚᱞᱟ ᱥᱤᱢᱟᱹ ᱟᱲᱮ ᱤᱫᱤ ᱠᱟᱛᱮ ᱢᱤᱫ ᱡᱮᱜᱮᱛ ᱦᱚᱲᱢᱚ ᱥᱟᱶᱟᱨ ᱢᱚᱱᱛᱨᱚᱠ ᱢᱮᱱ ᱟᱠᱟᱫᱟᱭ, ᱦᱚᱭ ᱨᱮᱦᱚᱸ ᱠᱳᱨᱳᱱᱟ ᱨᱤᱛᱤᱡ ᱛᱤᱡᱩ ᱠᱚ ᱚᱴᱟᱝ ᱵᱟᱲᱟᱭ ᱠᱟᱱ ᱨᱮᱱᱟᱜ ᱯᱨᱚᱢᱟᱱ ᱧᱟᱢ ᱟᱠᱟᱱᱟ᱾ ᱱᱚᱣᱟ ᱨᱤᱱᱤᱡ ᱢᱩᱬᱩᱫ ᱜᱟᱞᱚᱪᱮᱛ ᱟᱹᱰᱤ ᱩᱥᱟᱹᱨᱟ ᱯᱟᱥᱱᱟᱣ ᱥᱟᱺᱦᱤᱡ ᱮ ᱞᱟᱹᱭ ᱥᱟᱰᱮᱭᱟ᱾ ᱡᱮᱜᱮᱛᱟᱹᱨᱤ ᱨᱮ 24 ᱜᱷᱚᱱᱴᱟ ᱨᱮ 1,19,34,900 ᱠᱷᱚᱱ ᱦᱚᱸ ᱵᱟᱹᱲᱛᱤ ᱠᱳᱵᱷᱤᱰ-19 ᱛᱮᱠᱚ ᱞᱚᱦᱚᱡᱩᱨᱤ ᱟᱠᱟᱱᱟ᱾ ᱱᱟᱣᱟ ᱠᱟᱨᱛᱮ 1465 ᱡᱚᱱᱟ ᱠᱚ ᱜᱚᱡ ᱮᱱ ᱛᱟᱭᱚᱢ ᱜᱚᱡ ᱟᱠᱟᱱ ᱠᱚᱣᱟᱜ ᱞᱮᱠᱷᱟ 5,47,120 ᱡᱚᱱᱟ ᱦᱩᱭ ᱟᱠᱟᱱᱟ᱾ ᱵᱮᱥ ᱠᱟᱛᱮ 69,19,919 ᱡᱚᱱᱟ ᱚᱲᱟᱜ ᱠᱚ ᱨᱩᱣᱟᱹᱲ ᱟᱠᱟᱱᱟ᱾ ᱡᱚᱛᱚ ᱠᱷᱚᱱᱟᱜ ᱵᱟᱹᱲᱛᱤ 30,97,400 ᱢᱟᱨᱠᱤᱱ ᱢᱩᱞᱩᱠ ᱨᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱚᱥᱟᱨ ᱵᱨᱟᱡᱤᱞ ᱟᱨ ᱛᱮᱥᱟᱨ ᱛᱷᱚᱠ ᱨᱮᱫᱚ ᱵᱷᱟᱨᱚᱛ ᱢᱮᱱᱟᱭᱟ᱾ ᱫᱤᱥᱚᱢ ᱡᱟᱠᱟᱛ ᱨᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 22,752 ᱡᱚᱱᱟ ᱠᱳᱵᱷᱤᱰ-19 ᱟᱡᱟᱨ ᱨᱮᱠᱚ ᱯᱟᱲᱟᱣᱮᱱ ᱛᱟᱭᱚᱢ ᱜᱩᱴ ᱞᱮᱠᱟ 34,24,400 ᱠᱷᱚᱱᱟᱜ ᱦᱚᱸ ᱵᱟᱹᱲᱛᱤ ᱢᱟᱱᱣᱟ ᱴᱷᱮᱡ ᱠᱳᱨᱳᱱᱟ ᱵᱷᱟᱭᱨᱟᱥ ᱠᱚ ᱩᱪᱟᱹᱲ ᱟᱠᱟᱱᱟ᱾ ᱵᱮᱥ ᱟᱠᱟᱱᱟ ᱠᱚ 45,06,431 ᱡᱚᱱᱟ᱾ 492 ᱡᱚᱱᱟ ᱠᱚ ᱜᱚᱡ ᱮᱱ ᱛᱟᱭᱚᱢ ᱜᱚᱡ ᱟᱠᱟᱱ ᱠᱚᱣᱟᱜ ᱞᱮᱠᱷᱟ 20,642 ᱨᱮ ᱛᱤᱸᱜᱩ ᱟᱠᱟᱱᱟ᱾ ᱡᱚᱛᱚ ᱠᱷᱚᱱᱟᱜ ᱰᱷᱮᱨ ᱠᱚ ᱞᱚᱦᱚᱡᱩᱨᱤ ᱟᱠᱟᱱᱟ ᱢᱚᱦᱟᱨᱟᱥᱴᱨ ᱨᱮ 2,19,121 ᱡᱚᱱᱟ᱾ ᱤᱱᱟᱹ ᱛᱟᱭᱚᱢ ᱛᱟᱢᱤᱞᱱᱟᱰᱩ, ᱛᱮᱥᱟᱨ ᱫᱤᱞᱞᱤ ᱟᱨ ᱯᱩᱱᱟᱹᱜ ᱛᱷᱚᱠ ᱨᱮᱫᱚ ᱜᱩᱡᱽᱨᱟᱴ ᱢᱮᱱᱟᱭᱟ᱾ ᱯᱚᱱᱚᱛ ᱨᱮ ᱯᱟᱨᱚᱢᱮᱱ 24 ᱜᱷᱚᱱᱴᱟ ᱨᱮ 405 ᱡᱚᱱᱟ ᱠᱳᱨᱳᱱᱟ ᱛᱮᱠᱚ ᱞᱚᱦᱚᱡᱩᱨᱤ ᱮᱱ ᱛᱟᱭᱚᱢ ᱢᱳᱴ 20,000 ᱠᱷᱚᱱᱟᱜ ᱦᱚᱸ ᱵᱟᱹᱲᱛᱤ ᱱᱚᱣᱟ ᱟᱡᱟᱨ ᱨᱮᱠᱚ ᱯᱟᱲᱟᱣ ᱟᱠᱟᱱᱟ᱾ 15,790 ᱡᱚᱱᱟ ᱠᱚ ᱯᱷᱟᱹᱨᱭᱟᱹ ᱟᱠᱟᱱᱟ᱾ ᱜᱚᱡ ᱟᱠᱟᱱᱟ ᱠᱚ 404 ᱡᱚᱱᱟ᱾ ᱡᱮᱞᱟ ᱨᱮᱱᱟᱜ ᱥᱟᱱᱟᱢ ᱠᱚᱱᱴᱮᱱᱢᱮᱱᱴ ᱡᱳᱱ ᱨᱮ ᱜᱟᱯᱟ ᱟᱹᱭᱩᱵ 5 ᱴᱟᱲᱟᱝ ᱠᱷᱚᱱᱟᱜ ᱟᱨᱦᱚᱸ ᱞᱚᱠᱰᱟᱣᱩᱱ ᱡᱟᱹᱨᱤᱜᱼᱟ ᱢᱮᱱᱛᱮ ᱥᱚᱨᱟᱥᱴᱨ ᱫᱚᱯᱛᱚᱨ ᱨᱮᱱᱟᱜ ᱢᱤᱫ ᱰᱷᱟᱹᱨᱣᱟᱹᱜ ᱛᱟᱞᱟᱛᱮ ᱵᱟᱲᱟᱭ ᱧᱟᱢ ᱟᱠᱟᱱᱟ᱾ ᱚᱱᱟᱨᱮ ᱢᱮᱱ ᱟᱠᱟᱱᱟ, ᱥᱟᱱᱟᱢ ᱞᱮᱠᱟᱱ ᱥᱚᱨᱠᱟᱨᱤ ᱵᱮᱥᱚᱨᱠᱟᱨᱤ ᱚᱯᱷᱤᱥ ᱟᱨ ᱥᱟᱱᱟᱢ ᱞᱮᱠᱟᱱ ᱢᱚᱴᱚᱨ ᱜᱟᱹᱰᱤ ᱦᱮᱡ ᱥᱮᱱ ᱵᱚᱱᱫᱚ ᱛᱟᱦᱮᱱᱟ᱾ ᱟᱹᱰᱤ ᱞᱟᱹᱠᱛᱤᱭᱟᱱᱟᱜ ᱫᱚᱠᱟᱱ ᱠᱚ ᱡᱷᱤᱡ ᱛᱟᱦᱮᱱᱟ᱾ ᱠᱚᱱᱴᱮᱱᱢᱮᱱᱴ ᱡᱳᱱ ᱨᱮᱱ ᱥᱟᱱᱟᱢ ᱢᱟᱱᱣᱟ ᱠᱚᱦᱚᱸ ᱠᱟᱨᱦᱟᱲ ᱨᱮ ᱫᱚᱦᱚ ᱨᱮᱱᱟᱜ ᱠᱟᱛᱷᱟ ᱢᱮᱱ ᱟᱠᱟᱱᱟ᱾ ᱠᱳᱞᱠᱟᱛᱟ ᱨᱮ ᱢᱳᱴ ᱠᱚᱱᱴᱮᱱᱢᱮᱱᱴ ᱮᱞᱮᱠᱟ ᱢᱮᱱᱟᱜᱼᱟ 45 ᱜᱚᱴᱟᱝ᱾ ᱩᱛᱛᱚᱨ 24 ᱯᱚᱨᱜᱚᱱᱟ ᱡᱮᱞᱟ ᱨᱮ ᱢᱳᱴ 144 ᱜᱚᱴᱟᱝ ᱮᱞᱮᱠᱟ ᱠᱚᱱᱴᱮᱱᱢᱮᱱᱴ ᱡᱳᱱ ᱞᱮᱠᱟᱛᱮ ᱪᱤᱱᱦᱟᱹ ᱟᱠᱟᱱᱟ᱾ ᱱᱚᱫᱤᱭᱟ ᱨᱮ 25 ᱜᱚᱴᱟᱝ ᱡᱳᱱ ᱨᱮ ᱠᱟᱨᱦᱟᱲ ᱯᱟᱴᱮᱫ ᱥᱤᱜᱤᱞᱚᱜ ᱞᱟᱹᱜᱤᱫ᱾ ᱠᱳᱨᱳᱱᱟ ᱩᱱᱩᱪᱟᱹᱲ ᱯᱟᱨᱪᱟᱣ ᱤᱫᱤᱜ ᱠᱟᱱᱛᱮ ᱠᱚᱱᱴᱮᱱᱢᱮᱱᱴ ᱡᱳᱱ ᱠᱚᱨᱮ ᱟᱹᱰᱤ ᱩᱨᱤᱡ ᱞᱚᱠᱰᱟᱣᱩᱱ ᱡᱟᱹᱨᱤ ᱠᱷᱟᱹᱛᱤᱨ ᱯᱚᱱᱚᱛ ᱥᱚᱨᱠᱟᱨ ᱵᱟᱨᱭᱟ ᱡᱮᱞᱟ ᱨᱮᱱᱟᱜ ᱫᱩᱯᱲᱩᱵ ᱫᱚᱭ ᱛᱷᱩᱠᱟᱹᱢ ᱟᱠᱟᱫᱼᱟ᱾ ᱫᱟᱨᱟᱠᱟᱱ ᱡᱟᱹᱨᱩᱢ ᱢᱟᱦᱟ ᱦᱤᱞᱳᱜ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱟᱹᱭᱩᱨ ᱛᱮ ᱩᱛᱛᱚᱨ 24 ᱯᱚᱨᱜᱚᱱᱟ ᱨᱮᱱ ᱥᱟᱥᱚᱱᱤᱭᱟᱹ ᱠᱚᱣᱟᱜ ᱫᱩᱯᱲᱩᱵ ᱦᱩᱭ ᱠᱟᱛᱷᱟ ᱛᱟᱦᱮᱸ ᱠᱟᱱᱟ ᱟᱨ ᱫᱟᱨᱟᱠᱟᱱ 13 ᱡᱩᱞᱟᱭ ᱦᱤᱞᱳᱜ ᱫᱚ ᱱᱮᱛᱟᱡᱤ ᱤᱱᱰᱳᱨ ᱥᱴᱮᱰᱤᱭᱟᱢ ᱨᱮ ᱫᱚᱠᱷᱤᱱ 24 ᱯᱚᱨᱜᱚᱱᱟ ᱡᱮᱞᱟ ᱥᱟᱥᱚᱱᱤᱭᱟᱹ ᱠᱚᱣᱟᱜ ᱫᱩᱯᱲᱩᱵ ᱛᱟᱦᱮᱸ ᱠᱟᱱᱟ᱾ ᱫᱟᱨᱟᱠᱟᱱ ᱪᱟᱸᱫᱚ ᱨᱮ ᱱᱚᱣᱟ ᱫᱩᱯᱲᱩᱵ ᱫᱚ ᱦᱩᱭ ᱫᱟᱲᱮᱭᱟᱜᱼᱟ᱾ ᱯᱚᱪᱷᱤᱢ ᱢᱮᱫᱽᱱᱤᱯᱩᱨ ᱡᱮᱞᱟ ᱯᱩᱞᱤᱥᱟᱜ ᱠᱩᱨᱩᱢᱩᱴᱩ ᱛᱮ ᱛᱮᱦᱮᱧ ᱡᱮᱞᱟ ᱨᱮ ᱥᱮᱯᱷ ᱰᱨᱟᱭᱤᱵᱷ ᱥᱮᱵᱷ ᱞᱟᱭᱤᱯᱷ ᱠᱟᱹᱢᱤ ᱦᱚᱨᱟ ᱠᱚ ᱯᱟᱞᱟᱣ ᱠᱮᱫᱟ᱾ ᱡᱮᱞᱟ ᱨᱮ ᱢᱩᱬᱩᱫ ᱟᱠᱷᱲᱟ ᱫᱚ ᱥᱟᱯᱲᱟᱣ ᱞᱮᱱᱟ ᱡᱮᱞᱟ ᱯᱩᱞᱤᱥ ᱥᱩᱯᱟᱨ ᱚᱯᱷᱤᱥ ᱥᱩᱨ ᱨᱮᱜᱮ᱾ ᱢᱮᱱ ᱛᱚᱨᱟ ᱞᱮᱠ ᱠᱟᱱᱟ, ᱛᱚᱸᱜᱮ ᱥᱮᱨᱢᱟ ᱨᱮᱱᱟᱜ ᱠᱟᱹᱢᱤ ᱦᱚᱨᱟ ᱫᱚ ᱯᱩᱱᱟᱹᱜ ᱥᱮᱨᱢᱟᱭ ᱞᱮᱵᱮᱫ ᱠᱮᱫᱟ᱾ ᱟᱠᱷᱲᱟ ᱨᱮ ᱡᱮᱞᱟ ᱯᱩᱞᱤᱥᱟᱜ ᱥᱩᱯᱟᱨ ᱢᱟᱱᱚᱛᱟᱱ ᱫᱤᱱᱮᱥ ᱠᱩᱢᱟᱨ, ᱰᱤᱟᱭᱡᱤ ᱢᱟᱱᱚᱛᱟᱱ ᱵᱷᱤ ᱥᱚᱞᱚᱢᱟᱱ, ᱱᱮᱥᱟ ᱠᱩᱢᱟᱨ ᱜᱷᱟᱞᱚ ᱟᱭᱢᱟ ᱯᱩᱞᱤᱥ ᱠᱟᱹᱢᱤᱭᱟᱹ ᱠᱚ ᱛᱟᱦᱮᱸ ᱠᱟᱱᱟ᱾ ᱚᱱᱟ ᱵᱮᱜᱚᱨ ᱡᱚᱞᱯᱟᱭᱜᱩᱲᱤ, ᱠᱩᱪᱵᱤᱦᱟᱨ ᱟᱨ ᱦᱟᱣᱲᱟ ᱨᱮᱦᱚᱸ ᱥᱮᱯᱷ ᱰᱨᱟᱭᱤᱵᱷ ᱥᱮᱵᱷ ᱞᱟᱭᱤᱯᱷ ᱟᱠᱷᱲᱟ ᱡᱮᱞᱟ ᱯᱩᱞᱤᱥ ᱠᱚ ᱯᱟᱞᱟᱣ ᱠᱮᱫ ᱨᱮᱱᱟᱜ ᱵᱮᱣᱨᱟ ᱧᱟᱢ ᱟᱠᱟᱱᱟ᱾ ᱡᱩᱫᱟᱹ ᱡᱩᱫᱟᱹ ᱥᱚᱨᱠᱟᱨᱤ ᱯᱚᱨᱤᱥᱮᱵᱟ ᱞᱮᱠᱟᱱ ᱯᱟᱱᱛᱷᱟ ᱨᱮ ᱮᱴᱟᱜ ᱯᱚᱱᱚᱛ ᱠᱷᱚᱱᱟᱜ ᱱᱚᱰᱮ ᱫᱚ ᱵᱟᱹᱲᱤᱡ ᱠᱟᱹᱢᱤ ᱠᱚᱫᱚ ᱟᱹᱰᱤ ᱠᱚᱢ ᱜᱮ ᱦᱩᱭᱩᱜ ᱠᱟᱱᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱟᱠᱟᱫᱟ᱾ ᱛᱮᱦᱮᱧ ᱫᱚᱠᱷᱤᱱ ᱠᱳᱞᱠᱟᱛᱟ ᱨᱮᱱᱟᱜ ᱦᱟᱡᱽᱨᱟ ᱨᱮ ᱠᱳᱞᱠᱟᱛᱟ ᱯᱩᱞᱤᱥ ᱠᱚᱣᱟᱜ ᱥᱮᱯᱷ ᱰᱨᱟᱭᱤᱵᱷ ᱥᱮᱵᱷ ᱞᱟᱭᱤᱯᱷ ᱫᱤᱥᱟᱹ ᱢᱤᱫ ᱟᱠᱷᱲᱟ ᱨᱮ ᱥᱮᱞᱮᱫ ᱠᱟᱛᱮ ᱩᱱᱤ ᱫᱚᱭ ᱢᱮᱱ ᱠᱮᱫᱟ, ᱜᱷᱩᱨᱱᱤ ᱦᱚᱭ ᱫᱟᱜ ᱟᱢᱯᱷᱟᱱ ᱛᱮ ᱠᱷᱚᱛᱤ ᱟᱠᱟᱱ ᱠᱚᱣᱟᱜ ᱠᱷᱚᱛᱤ ᱯᱩᱨᱚᱱ ᱮᱢ ᱨᱮ ᱵᱮᱵᱟᱹᱲᱤᱡ ᱨᱮᱱᱟᱜ ᱠᱟᱛᱷᱟ ᱠᱚᱜᱮ ᱟᱹᱲᱛᱤ ᱵᱟᱹᱲᱛᱤ ᱠᱚ ᱩᱫᱩᱜᱮᱫ ᱠᱟᱱᱟ᱾ ᱱᱚᱣᱟ ᱠᱚ ᱠᱟᱛᱷᱟ ᱪᱮᱛᱟᱱ ᱥᱟᱞᱟ ᱜᱚᱴᱟ ᱠᱟᱛᱮ ᱢᱩᱠᱷᱭᱟᱹ ᱢᱚᱱᱛᱨᱤ ᱫᱚᱭ ᱢᱮᱱ ᱠᱮᱫᱟ, ᱢᱤᱫ ᱵᱟᱨ ᱜᱷᱚᱴᱚᱱ ᱠᱚᱫᱚ ᱦᱩᱭ ᱫᱟᱲᱮᱭᱟᱜ ᱜᱮᱭᱟ᱾ ᱚᱱᱟ ᱞᱟᱹᱜᱤᱫ ᱥᱚᱨᱠᱟᱨᱤ ᱵᱮᱵᱚᱥᱛᱷᱟ ᱦᱟᱛᱟᱣ ᱦᱩᱭᱩᱜ ᱠᱟᱱᱟ᱾ ᱵᱟᱢ ᱜᱟᱛᱟᱠ ᱚᱠᱛᱚ ᱟᱨ ᱛᱟᱞᱢᱟ ᱥᱚᱨᱠᱟᱨᱟᱜ FCI ᱤᱫᱤ ᱠᱟᱛᱮ ᱦᱚᱸᱭ ᱨᱚᱲ ᱠᱮᱫ ᱛᱮ ᱪᱟᱹᱥᱤ ᱠᱚ ᱴᱷᱮᱡ ᱠᱷᱚᱱ ᱪᱟᱣᱞᱮ ᱠᱤᱨᱤᱧ ᱠᱟᱛᱮ ᱢᱟᱱᱣᱟ ᱠᱚ ᱛᱟᱞᱟᱨᱮ ᱩᱞᱯᱷᱟᱹ ᱛᱮ ᱪᱟᱣᱞᱮ ᱮᱢᱟ ᱟᱠᱚ ᱠᱟᱱᱟ ᱢᱮᱱᱛᱮ ᱦᱚᱸ ᱢᱩᱠᱷᱭᱚᱢᱚᱱᱛᱨᱤ ᱫᱚᱭ ᱢᱮᱱ ᱟᱠᱟᱫᱼᱟ᱾ ᱦᱚᱞᱟ ᱢᱩᱨᱥᱤᱫᱟᱵᱟᱫᱽ ᱨᱮᱱᱟᱜ ᱵᱚᱦᱚᱨᱚᱢᱯᱩᱨ ᱨᱮ ᱯᱩᱱᱭᱟᱹ ᱟᱹᱫᱤᱵᱟᱹᱥᱤ ᱠᱟᱹᱱᱦᱩ ᱟᱨ ᱯᱷᱩᱞᱳ ᱡᱷᱟᱱᱚᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱤᱥᱤᱨ ᱠᱟᱛᱮ ᱠᱮᱢᱯ ᱫᱚᱭ ᱩᱰᱷᱟᱹᱣ ᱥᱟᱹᱜᱩᱱ ᱠᱮᱫᱼᱟ᱾ ᱚᱱᱟ ᱵᱮᱜᱚᱨ PO ᱠᱚᱢ BCW ᱨᱮᱱ ᱚᱯᱷᱤᱥᱟᱨ ᱢᱟᱱᱚᱛᱟᱱ ᱯᱚᱨᱤᱡᱟᱛ ᱨᱟᱭ, ᱰᱮᱯᱩᱴᱤ ᱢᱮᱡᱤᱥᱴᱨᱮᱴ ᱢᱟᱱᱚᱛᱟᱱ ᱜᱩᱞᱟᱢ ᱠᱤᱵᱨᱤᱭᱟ, Superintendent Central Hostel for SC ᱦᱚᱸ ᱥᱮᱞᱮᱫ ᱨᱮᱭ ᱛᱟᱦᱮᱸ ᱠᱟᱱᱟ᱾ ᱯᱩᱨᱩᱵ ᱵᱚᱨᱫᱷᱚᱢᱟᱱ ᱨᱮ ᱠᱳᱨᱳᱱᱟ ᱛᱮᱭ ᱞᱚᱦᱚᱡᱩᱨᱤ ᱞᱮᱱ ᱢᱤᱫ ᱦᱚᱲᱮ ᱜᱚᱡ ᱮᱱᱟ᱾ ᱢᱮᱢᱟᱨᱤ ᱨᱮᱱᱟᱜ ᱠᱨᱤᱥᱱᱚᱯᱩᱨ ᱨᱤᱱᱤᱡ ᱚᱱᱢᱟᱱ 70 ᱥᱮᱨᱢᱟ ᱩᱢᱮᱨ ᱨᱤᱱᱤᱡ ᱜᱳᱯᱟᱞ ᱪᱚᱱᱫᱨᱚ ᱠᱮᱣᱚᱛ ᱫᱚ ᱦᱚᱞᱟ ᱵᱚᱨᱫᱷᱚᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮᱭ ᱵᱷᱩᱨᱛᱤ ᱞᱮᱱᱟ᱾ ᱦᱚᱞᱟ ᱧᱤᱫᱟᱹ ᱩᱱᱤ ᱫᱚᱭ ᱦᱟᱱᱟ ᱯᱩᱨᱤ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ᱾ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱛᱮᱦᱮᱧ ᱨᱤᱱᱤᱡ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱥᱚᱵᱽᱡᱤ ᱟᱹᱠᱷᱨᱤᱧᱤᱡ ᱢᱚᱞᱤᱱᱫᱚ ᱵᱟᱥᱠᱮ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱢᱟᱱᱚᱛᱟᱱ ᱢᱚᱞᱤᱱᱫᱚ ᱵᱟᱥᱠᱮ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱵᱟᱥᱠᱮ ᱜᱚᱢᱠᱮ, ᱮᱛᱚᱦᱚᱵ ᱨᱮᱜᱮ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱞᱟᱴᱷᱩᱨᱵᱟᱡᱽ ᱟᱹᱛᱩ᱾ ᱜᱚᱢᱠᱮ, ᱟᱢᱟᱜ ᱩᱢᱮᱨ ᱫᱚ ᱛᱤᱱᱟᱹᱜ? ᱤᱧᱟᱹᱜ ᱩᱢᱮᱨ ᱫᱚ 41 ᱵᱚᱭᱮᱥ᱾ ᱛᱟᱦᱞᱮ 41 ᱥᱮᱨᱢᱟ ᱩᱢᱮᱨ ᱛᱟᱢ᱾ ᱦᱮᱸ, ᱦᱮᱸ᱾ ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ ᱢᱟᱫᱽᱫᱷᱚᱢᱤᱠ ᱤᱯᱤᱭᱟᱨ᱾ ᱢᱟᱫᱽᱫᱷᱚᱢᱤᱠ ᱫᱷᱟᱹᱵᱤᱡ ᱮᱢ ᱯᱟᱲᱦᱟᱣ ᱟᱠᱟᱱᱟ᱾ ᱦᱮᱸ᱾ ᱛᱚ ᱱᱚᱣᱟ ᱥᱚᱵᱽᱡᱤ ᱡᱮᱢ ᱟᱠᱷᱨᱤᱧ ᱮᱫᱟ, ᱥᱚᱵᱽᱡᱤ ᱞᱟᱹᱭ ᱛᱮᱫᱚ ᱪᱮᱫ ᱠᱚᱢ ᱟᱠᱷᱨᱤᱧ ᱮᱫᱟ? ᱥᱚᱵᱽᱡᱤ ᱫᱚ ᱱᱤᱨᱚᱱ ᱫᱤᱱ ᱥᱮ ᱥᱤᱛᱩᱝ ᱫᱤᱱ ᱫᱚ ᱵᱷᱮᱱᱰᱤ, ᱠᱟᱨᱞᱟ, ᱯᱚᱴᱚᱞ, ᱠᱩᱸᱫᱽᱨᱤ ᱟᱨ ᱥᱟᱶᱛᱮ ᱟᱲᱟᱜ ᱥᱟᱠᱟᱢ ᱦᱚᱸ ᱛᱟᱦᱮᱱ ᱠᱟᱱᱟ᱾ ᱟᱨ ᱮᱴᱟᱜ ᱫᱤᱱ ᱫᱚ? ᱮᱴᱟᱜ ᱫᱤᱱ ᱫᱚ ᱨᱟᱵᱟᱝ ᱫᱤᱱ ᱫᱚ ᱡᱮᱢᱚᱱ ᱵᱟᱦᱟ ᱠᱚᱯᱤ, ᱯᱚᱴᱚᱢ ᱠᱚᱯᱤ, ᱢᱩᱞᱟᱹ, ᱯᱟᱞᱚᱝ, ᱯᱮᱸᱭᱟᱡᱽ ᱟᱲᱟᱜ, ᱱᱚᱣᱟ ᱠᱚ ᱨᱟᱵᱟᱝ ᱫᱤᱱ ᱫᱚ ᱡᱟᱹᱥᱛᱤ ᱠᱟᱭᱛᱮ ᱟᱹᱠᱷᱨᱤᱧᱚᱜᱼᱟ᱾ ᱱᱚᱣᱟ ᱠᱚ ᱧᱟᱢᱚᱜᱼᱟ ᱛᱚ, ᱚᱱᱟ ᱠᱚᱫᱚ ᱡᱟᱹᱥᱛᱤ ᱠᱟᱭᱛᱮᱢ ᱟᱠᱷᱨᱤᱧ ᱮᱫᱟ᱾ ᱛᱟᱦᱞᱮ ᱡᱷᱚᱛᱚ ᱞᱮᱠᱟᱱᱟᱜ ᱥᱚᱵᱽᱡᱤ ᱜᱮᱢ ᱟᱠᱷᱨᱤᱧ ᱮᱫᱟ, ᱟᱲᱟᱜ ᱥᱟᱠᱟᱢ ᱥᱟᱶ ᱛᱮᱦᱚᱸ᱾ ᱦᱮᱸ᱾ ᱛᱚ ᱱᱚᱣᱟ ᱥᱚᱵᱽᱡᱤ ᱟᱠᱷᱨᱤᱧ ᱫᱚ ᱚᱠᱟᱨᱮᱢ ᱟᱠᱷᱨᱤᱧᱟ ᱥᱮ ᱡᱟᱦᱟᱸ ᱨᱮᱢ ᱫᱩᱲᱩᱵᱼᱟ? ᱵᱟᱝᱟ, ᱟᱹᱜᱩ ᱠᱟᱛᱮ ᱥᱮᱛᱟᱜ ᱵᱮᱲᱟ ᱫᱚ ᱟᱹᱛᱩ ᱚᱲᱟᱜ ᱠᱚᱨᱮᱧ ᱟᱹᱠᱷᱨᱤᱧᱟ᱾ ᱟᱪᱪᱷᱟ᱾ ᱟᱨ ᱩᱞᱴᱟᱹ ᱵᱮᱲᱟ ᱫᱚ ᱟᱞᱮ ᱥᱩᱨ ᱨᱮ ᱢᱤᱫᱴᱮᱱ ᱢᱳᱲ ᱦᱮᱱᱟᱜᱼᱟ, ᱚᱸᱰᱮ ᱫᱩᱲᱩᱵ ᱠᱟᱛᱮ ᱤᱧ ᱟᱹᱠᱷᱨᱤᱧᱟ᱾ ᱚ, ᱟᱛᱳ ᱠᱚᱨᱮ ᱫᱚ ᱪᱤᱠᱟᱹᱛᱮᱢ ᱟᱠᱷᱨᱤᱧᱟ? ᱥᱟᱭᱠᱮᱞ ᱛᱮᱢ ᱤᱫᱤᱭᱟ? ᱦᱮᱸ, ᱥᱮ ᱥᱟᱭᱠᱮᱞ ᱛᱤᱧ ᱤᱫᱤᱭᱟ᱾ ᱥᱟᱭᱠᱮᱞ ᱨᱮ ᱰᱟᱞᱟ ᱵᱷᱟᱨᱤ ᱦᱮᱱᱟᱜᱼᱟ, ᱰᱟᱞᱟ ᱛᱟᱭᱱᱚᱢ ᱨᱤᱧ ᱞᱟᱫᱮ ᱠᱟᱛᱮ, ᱟᱪᱪᱷᱟ, ᱥᱟᱢᱱᱮ ᱨᱮ ᱵᱟᱨᱭᱟ ᱛᱷᱩᱞᱤ, ᱥᱟᱭᱤᱰ ᱨᱮᱦᱚᱸ ᱵᱟᱨᱭᱟ ᱛᱷᱩᱞᱤ, ᱱᱚᱝᱠᱟ ᱠᱟᱛᱮ ᱤᱫᱤ ᱠᱟᱛᱮ ᱦᱚᱠᱟᱨ ᱦᱤᱥᱟᱹᱵ ᱛᱮᱦᱚᱧ ᱟᱹᱠᱷᱨᱤᱧᱟ᱾ ᱟᱪᱪᱷᱟ, ᱟᱹᱰᱤ ᱱᱟᱯᱟᱭ᱾ ᱛᱚ ᱱᱚᱣᱟ ᱥᱚᱵᱽᱡᱤ ᱟᱠᱷᱨᱤᱧ ᱫᱚ ᱟᱢ ᱛᱤᱱ ᱫᱤᱱ ᱠᱷᱚᱱᱮᱢ ᱟᱠᱷᱨᱤᱧ ᱮᱫᱟ? 2003 ᱥᱟᱞ ᱠᱷᱚᱱ ᱤᱧ ᱮᱛᱚᱦᱚᱵ ᱛᱤᱧ᱾ ᱱᱤᱛᱚᱜ ᱦᱩᱭᱩᱜ ᱠᱟᱱ ᱛᱤᱧᱟ 13 ᱵᱚᱪᱷᱚᱨ ᱦᱩᱭ ᱠᱟᱱ ᱛᱤᱧᱟ᱾ 13 ᱵᱚᱪᱷᱚᱨ ᱫᱷᱩᱨᱤᱭᱟᱹ ᱱᱚᱣᱟ ᱥᱚᱵᱽᱡᱤ ᱟᱠᱷᱨᱤᱧ ᱨᱮᱢ ᱟᱬᱜᱚ ᱟᱠᱟᱱᱟ, ᱱᱚᱣᱟ ᱵᱟᱱᱤᱡᱽ ᱨᱮ, ᱵᱮᱵᱽᱥᱟ ᱵᱟᱱᱤᱡᱽ ᱨᱮ᱾ ᱦᱮᱸ᱾ ᱛᱚ ᱥᱚᱵᱽᱡᱤ ᱠᱚᱫᱚ ᱚᱠᱟ ᱠᱷᱚᱱᱮᱢ ᱟᱹᱜᱩᱭᱟ? ᱥᱚᱵᱽᱡᱤ ᱠᱚᱫᱚ ᱵᱟᱸᱠᱩᱲᱟ ᱡᱮᱞᱟ ᱚᱸᱫᱟ ᱥᱴᱮᱥᱚᱱ ᱥᱩᱨ ᱨᱮ, ᱚᱸᱰᱮ ᱟᱲᱚᱛ ᱦᱮᱱᱟᱜᱼᱟ᱾ ᱟᱪᱪᱷᱟ᱾ ᱚᱸᱰᱮ ᱪᱟᱹᱥᱤᱵᱟᱹᱥᱤ ᱠᱚ ᱦᱤᱡᱩᱜᱼᱟ᱾ ᱩᱱᱠᱩ ᱴᱷᱮᱡ ᱠᱷᱚᱱ ᱜᱮᱞᱮ ᱨᱮᱴ ᱠᱟᱛᱮ ᱦᱟᱛᱟᱣ ᱟᱹᱜᱩ ᱦᱩᱭᱩᱜᱼᱟ᱾ ᱟᱨᱚ ᱴᱨᱮᱱ ᱨᱮ ᱞᱟᱫᱮ ᱠᱟᱛᱮ᱾ ᱛᱟᱨ ᱢᱟᱱᱮ ᱚᱱᱟ ᱚᱱᱫᱟ ᱠᱷᱚᱱ ᱟᱢ ᱥᱚᱵᱽᱡᱤ ᱟᱠᱷᱨᱤᱧ, ᱥᱚᱵᱽᱡᱤᱢ ᱤᱫᱤᱭᱟ, ᱛᱚ ᱚᱸᱰᱮ ᱫᱚ ᱪᱟᱹᱥᱤ ᱴᱷᱮᱱ ᱠᱷᱚᱱ ᱤᱫᱤᱭᱟ? ᱦᱮᱸ, ᱪᱟᱹᱥᱤ ᱴᱷᱮᱱ ᱠᱷᱚᱱ ᱜᱤᱧ ᱠᱤᱨᱤᱧ ᱦᱟᱛᱟᱣᱟ᱾ ᱛᱚ ᱚᱸᱰᱮ ᱛᱚ ᱟᱭᱢᱟ ᱪᱟᱹᱥᱤ ᱱᱚᱝᱠᱟ ᱥᱚᱵᱽᱡᱤ ᱠᱚ ᱤᱫᱤ ᱠᱟᱜᱼᱟ, ᱛᱚ ᱚᱸᱰᱮ ᱫᱚ ᱚᱠᱟ ᱞᱮᱠᱟ ᱵᱷᱟᱵᱽᱛᱮᱢ ᱦᱟᱛᱟᱣᱟ? ᱩᱱᱠᱩ ᱴᱷᱮᱱ ᱡᱚᱛᱚ ᱴᱷᱮᱱ ᱤᱧ ᱠᱩᱞᱤ ᱠᱚᱣᱟ, ᱛᱤᱱᱟᱹᱜ ᱛᱟᱢ ᱫᱟᱢ? ᱡᱟᱦᱟᱸᱭ ᱥᱟᱶᱛᱮ ᱫᱟᱢ ᱯᱚᱲᱛᱟᱜᱼᱟ᱾ ᱯᱚᱲᱛᱟᱜᱼᱟ, ᱩᱱᱤ ᱴᱷᱮᱱ ᱜᱤᱧ ᱦᱟᱛᱟᱣᱟ᱾ ᱛᱚ ᱱᱚᱣᱟ ᱥᱚᱵᱽᱡᱤ ᱟᱠᱷᱨᱤᱧ ᱠᱟᱛᱮ ᱞᱟᱵᱷ ᱫᱚ ᱪᱮᱫ ᱞᱮᱠᱟ ᱛᱟᱦᱮᱱᱟ? ᱱᱚᱣᱟ ᱥᱚᱵᱽᱡᱤ ᱟᱹᱠᱷᱨᱤᱧ ᱫᱚ ᱞᱟᱵᱷ ᱫᱚ ᱚᱫᱷᱟ ᱚᱫᱷᱤ ᱜᱮ ᱛᱟᱦᱮᱱᱟ᱾ ᱡᱟᱦᱟᱸ ᱫᱟᱢ ᱛᱤᱧ ᱦᱟᱛᱟᱣᱟ, ᱛᱟᱨ ᱰᱚᱵᱚᱞ ᱤᱧ ᱨᱮᱴ ᱛᱤᱧ ᱟᱹᱠᱷᱨᱤᱧᱟ᱾ ᱟᱨ ᱱᱚᱜᱼᱚᱭ ᱡᱮᱢ ᱞᱟᱹᱭ ᱠᱮᱫᱟ ᱯᱩᱨᱩᱞᱤᱭᱟᱹ ᱚᱱᱟ ᱚᱱᱫᱟ ᱥᱴᱮᱥᱚᱱ ᱠᱷᱚᱱ ᱥᱮ ᱚᱱᱫᱟ ᱥᱩᱨ, ᱚᱸᱰᱮ ᱠᱷᱚᱱᱮᱢ ᱥᱚᱵᱽᱡᱤᱢ ᱤᱫᱤᱭᱟ, ᱚᱱᱟ ᱠᱤ ᱟᱢᱜᱮᱢ ᱤᱫᱤᱭᱟ ᱥᱮ ᱮᱴᱟᱜ ᱦᱚᱲᱮ ᱤᱫᱤᱭᱟ? ᱵᱟᱝᱟ, ᱤᱧ ᱜᱮ ᱦᱮᱡ ᱠᱟᱛᱮ᱾ ᱛᱤᱨᱮᱢ ᱩᱰᱩᱝᱚᱜᱼᱟ ᱚᱸᱰᱮ? ᱟᱞᱮ ᱚᱲᱟᱜ ᱠᱷᱚᱱ ᱫᱚ ᱵᱷᱳᱨ 4ᱴᱟ ᱨᱤᱧ ᱩᱰᱩᱝᱚᱜᱼᱟ, ᱤᱱᱫᱨᱚᱵᱤᱞ ᱥᱴᱮᱥᱚᱱ᱾ ᱚᱸᱰᱮ ᱠᱷᱚᱱ ᱴᱨᱮᱱ ᱥᱟᱵ ᱠᱟᱛᱮ 6 ᱵᱟᱡᱟ ᱨᱮ ᱚᱱᱫᱟ ᱨᱮᱞᱮ ᱟᱬᱜᱚᱱᱟ᱾ ᱚᱱᱟ ᱥᱮᱛᱟᱜ ᱵᱮᱲᱟ ᱜᱮ᱾ ᱚᱸᱰᱮ ᱠᱷᱚᱡ ᱜᱮ ᱥᱚᱵᱽᱡᱤᱢ ᱤᱫᱤᱭᱟ᱾ ᱤᱫᱤᱭᱟ᱾ ᱟᱛᱳ ᱫᱚ ᱛᱤᱨᱮᱢ ᱥᱮᱴᱮᱨᱟ? ᱟᱛᱳ ᱫᱚ ᱚᱸᱰᱮ 7ᱴᱟ 40 ᱢᱤᱱᱤᱴ ᱨᱮ ᱦᱮᱱᱟᱜᱼᱟ ᱜᱟᱹᱰᱤ᱾ ᱟᱪᱪᱷᱟ᱾ ᱚᱸᱰᱮ ᱠᱷᱚᱡ ᱤᱫᱤᱭᱟᱹᱧ, 9 ᱵᱟᱡᱟ ᱨᱮ ᱚᱸᱰᱮ ᱟᱬᱜᱚᱱᱟᱞᱤᱧ ᱤᱱᱫᱨᱚᱵᱤᱞ ᱥᱴᱮᱥᱚᱱ᱾ ᱚᱸᱰᱮ ᱠᱷᱚᱡ ᱥᱟᱭᱠᱮᱞ ᱛᱮ ᱚᱲᱟᱜ ᱤᱧ ᱤᱫᱤᱭᱟ᱾ ᱚᱲᱟᱜ ᱨᱮ ᱤᱫᱤ ᱠᱟᱛᱮ ᱰᱟᱞᱟ ᱨᱤᱧ ᱞᱟᱫᱮ ᱠᱮᱫ ᱜᱮ, ᱛᱷᱩᱞᱤ ᱨᱮ, ᱟᱨ ᱟᱛᱳ ᱟᱛᱳ ᱥᱮᱛᱟᱜ ᱵᱮᱲᱟ ᱫᱚ ᱚᱱᱠᱟ ᱜᱤᱧ ᱟᱹᱠᱷᱨᱤᱧᱟ᱾ ᱟᱨ ᱟᱹᱭᱩᱵ ᱵᱮᱲᱟ ᱫᱚ ᱟᱞᱮ ᱢᱳᱲ ᱨᱤᱧ ᱟᱹᱠᱷᱨᱤᱧ ᱪᱟᱵᱟᱭᱟ᱾ ᱛᱟᱨ ᱢᱟᱱᱮ ᱚᱱᱟ ᱵᱷᱳᱨᱮᱢ ᱩᱰᱩᱝᱚᱜᱼᱟ ᱟᱨ ᱟᱹᱭᱩᱵ ᱛᱮᱫᱚ ᱡᱷᱚᱛᱚ ᱦᱮᱸ, ᱡᱷᱚᱛᱚ ᱟᱹᱠᱷᱨᱤᱧ ᱪᱟᱵᱟᱜᱼᱟ᱾ ᱟᱹᱠᱷᱨᱤᱧᱚᱜ ᱛᱟᱢᱟ᱾ ᱜᱷᱟᱨᱚᱸᱡᱽ ᱫᱚ ᱛᱮᱭᱟᱨ ᱠᱟᱣᱱᱟᱢ ᱥᱮ ᱵᱟᱝ? ᱦᱮᱸ, ᱛᱮᱭᱟᱨ ᱠᱟᱣᱱᱟ᱾ ᱚᱠᱚᱭ ᱠᱚ ᱢᱮᱱᱟᱜ ᱠᱚᱣᱟ? ᱤᱧ ᱦᱤᱱᱟᱹᱧᱟ, ᱤᱧ ᱨᱮᱱ ᱦᱚᱲ ᱦᱮᱱᱟᱭᱟ, ᱟᱨ ᱵᱟᱨᱭᱟ ᱜᱤᱫᱽᱨᱟᱹ ᱦᱮᱱᱟᱜ ᱠᱤᱱᱟ᱾ ᱟᱪᱪᱷᱟ᱾ ᱢᱟᱲᱟᱝ ᱨᱮᱫᱚ ᱠᱩᱲᱤ ᱜᱤᱫᱽᱨᱟᱹ, ᱛᱟᱭᱚᱢ ᱨᱮᱫᱚ ᱠᱚᱲᱟ ᱜᱤᱫᱽᱨᱟᱹ᱾ ᱚ, ᱯᱟᱲᱦᱟᱜ ᱠᱟᱱᱟ ᱠᱤᱱ? ᱦᱮᱸ, ᱵᱟᱱᱟᱨ ᱠᱤᱱ ᱯᱟᱲᱦᱟᱜ ᱠᱟᱱᱟ᱾ ᱛᱚ ᱡᱟᱦᱟᱸ ᱠᱟᱹᱣᱰᱤᱢ ᱟᱨᱡᱟᱣ ᱮᱫᱟ ᱚᱱᱟ ᱥᱚᱵᱽᱡᱤ ᱟᱠᱷᱨᱤᱧ ᱠᱟᱛᱮᱫ, ᱚᱱᱟᱛᱮ ᱜᱷᱟᱨᱚᱸᱡᱽ ᱠᱤ ᱱᱟᱯᱟᱭ ᱥᱟᱺᱦᱤᱡ ᱪᱟᱞᱟᱜ ᱛᱟᱢᱟ? ᱦᱮᱸ, ᱠᱷᱩᱵ ᱵᱷᱟᱹᱜᱤ ᱥᱟᱺᱦᱤᱡ ᱪᱟᱞᱟᱜ ᱠᱟᱱ ᱛᱤᱧᱟᱹ᱾ ᱱᱟᱯᱟᱭ ᱥᱟᱺᱦᱤᱡ ᱜᱮ ᱜᱷᱟᱨᱚᱸᱡᱽ ᱫᱚ ᱪᱟᱞᱟᱜ ᱠᱟᱱ ᱛᱟᱢᱟ᱾ ᱥᱚᱵᱽᱡᱤ ᱡᱩᱫᱤ ᱵᱟᱝ ᱟᱠᱷᱨᱤᱧ ᱪᱟᱵᱟᱜᱼᱟ ᱥᱮ ᱵᱟᱹᱲᱤᱡᱚᱜᱼᱟ, ᱩᱱ ᱫᱚ ᱪᱤᱠᱟᱹᱭᱟᱢ ᱱᱚᱣᱟ ᱥᱚᱵᱽᱡᱤ ᱫᱚ? ᱱᱚᱣᱟ ᱥᱚᱵᱽᱡᱤ ᱵᱟᱝ ᱟᱹᱠᱷᱨᱤᱧ ᱪᱟᱵᱟ ᱞᱮᱱᱠᱷᱟᱱ ᱫᱚᱥᱨᱟ ᱫᱤᱱ ᱦᱮᱱᱟᱜᱼᱟ᱾ ᱥᱚᱵᱽᱡᱤ ᱫᱚ ᱨᱮᱱᱟᱜ ᱥᱚᱢᱚᱭ ᱟᱹᱰᱤ ᱜᱮ ᱤᱢᱟᱹᱧᱟ, ᱛᱟᱦᱚᱞᱮ ᱵᱟᱹᱲᱤᱡ ᱥᱮᱫ ᱫᱚ ᱵᱟᱝ ᱪᱟᱞᱟᱜᱼᱟ᱾ ᱟᱪᱪᱷᱟ᱾ ᱫᱚᱥᱨᱟ ᱫᱤᱱ ᱦᱚᱸ ᱤᱫᱤ ᱠᱟᱛᱮ ᱟᱹᱠᱷᱨᱤᱧ ᱦᱚᱸ ᱟᱹᱠᱷᱨᱤᱧᱚᱜ ᱜᱮᱭᱟ᱾ ᱫᱚᱥᱨᱟ ᱫᱤᱱ ᱦᱚᱸ ᱚᱱᱟ ᱥᱚᱵᱽᱡᱤ ᱫᱚᱢ ᱟᱠᱷᱨᱤᱧ ᱫᱟᱲᱮᱭᱟᱜᱼᱟ, ᱞᱚᱜᱚᱱ ᱫᱚ ᱵᱟᱝ ᱵᱟᱹᱲᱤᱡᱚᱜᱼᱟ᱾ ᱵᱟᱝ᱾ ᱟᱢ ᱞᱟᱹᱭᱫᱟᱢ ᱵᱟᱨ ᱥᱤᱧ ᱵᱟ ᱯᱮ ᱫᱤᱱ ᱯᱚᱨᱮ ᱚᱱᱟ ᱥᱚᱵᱽᱡᱤ ᱟᱠᱷᱨᱤᱧ ᱜᱟᱱᱚᱜᱼᱟ᱾ ᱦᱮᱸ᱾ ᱢᱚᱱᱮ ᱢᱮ ᱚᱱᱟ ᱥᱚᱵᱽᱡᱤ ᱛᱚᱢ ᱠᱤᱨᱤᱧ ᱟᱹᱜᱩ ᱞᱮᱫᱟ ᱡᱟᱦᱟᱸ ᱫᱟᱢ ᱛᱮ, ᱚᱱᱟ ᱫᱟᱢ ᱛᱮᱜᱮ ᱚᱱᱟ ᱵᱟᱨ ᱥᱤᱧ ᱵᱟ ᱯᱮ ᱫᱤᱱ ᱯᱚᱨᱮᱢ ᱟᱠᱷᱨᱤᱧ ᱫᱟ ᱥᱮ ᱚᱠᱟ ᱞᱮᱠᱟ? ᱵᱟᱝᱟ, ᱡᱟᱦᱟᱸ ᱰᱚᱵᱚᱞ ᱫᱟᱢ ᱛᱤᱧ ᱟᱹᱠᱷᱨᱤᱧ ᱛᱮ, ᱚᱱᱟ ᱠᱷᱚᱱ ᱫᱚ ᱠᱤᱪᱷᱩ ᱫᱚ ᱟᱨᱚ ᱫᱟᱢ ᱫᱚ ᱠᱚᱢᱚᱜᱼᱟ᱾ ᱡᱮᱦᱮᱛᱩ ᱚᱱᱟ ᱡᱟᱦᱟᱸ ᱜᱤᱞᱤᱥ ᱛᱟᱦᱮᱱᱟ, ᱥᱚᱵᱽᱡᱤ ᱨᱮᱭᱟᱜ ᱜᱤᱞᱤᱥ ᱛᱟᱦᱮᱱᱟ, ᱚᱱᱟ ᱫᱚ ᱨᱟᱹᱯᱩᱫᱚᱜᱼᱟ᱾ ᱚᱱᱟ ᱦᱤᱥᱟᱹᱵ ᱛᱮ ᱠᱤᱪᱷᱩ ᱞᱟᱵᱷ ᱫᱚᱦᱚ ᱠᱟᱛᱮ ᱜᱮ ᱟᱹᱠᱷᱨᱤᱧᱚᱜᱼᱟ᱾ ᱛᱟᱦᱞᱮ ᱡᱟᱦᱟᱸ ᱠᱟᱹᱣᱰᱤ ᱟᱛᱮ ᱮᱢ ᱠᱤᱨᱤᱧ ᱟᱹᱜᱩ ᱞᱮᱫᱟ, ᱚᱱᱟ ᱠᱟᱹᱴᱤᱡ ᱞᱟᱵᱷ ᱫᱚᱦᱚ ᱠᱟᱛᱮ ᱚᱱᱟ ᱫᱚ ᱟᱲᱟᱜ ᱛᱮᱜᱮ ᱟᱲᱟᱜᱟ᱾ ᱛᱚ ᱥᱚᱵᱽᱡᱤ ᱨᱮᱱᱟᱜ ᱫᱟᱢ ᱫᱚ ᱚᱠᱚᱭᱮ ᱜᱚᱴᱟᱭᱟ? ᱥᱚᱵᱽᱡᱤ ᱡᱮᱢᱚᱱᱤᱧ ᱠᱤᱨᱤᱧᱟ, ᱚᱱᱟ ᱫᱚ ᱱᱤᱡᱮ ᱛᱮᱜᱤᱧ ᱜᱚᱴᱟᱭᱟ, ᱤᱧ ᱜᱮ ᱛᱤᱱᱟᱹᱜ ᱫᱟᱢ ᱛᱤᱧ ᱟᱹᱠᱷᱨᱤᱧᱟ, ᱚᱱᱟ ᱫᱚ ᱤᱧ ᱜᱤᱧ ᱜᱚᱴᱟᱭᱟ᱾ ᱟᱢ ᱡᱟᱦᱟᱸᱢ ᱟᱹᱠᱷᱨᱤᱧ ᱮᱫᱟ, ᱚᱱᱟ ᱫᱚ ᱟᱢ ᱜᱮᱢ ᱜᱚᱴᱟᱭᱟ? ᱦᱮᱸ, ᱤᱧ ᱜᱤᱧ ᱜᱚᱴᱟᱭᱟ᱾ ᱟᱢ ᱡᱟᱦᱟᱸ ᱴᱷᱮᱱ ᱥᱚᱵᱽᱡᱤᱢ ᱟᱹᱠᱷᱨᱤᱧᱟ ᱫᱩᱲᱩᱵ ᱠᱟᱛᱮ, ᱚᱸᱰᱮ ᱟᱢ ᱵᱮᱜᱚᱨ ᱟᱨ ᱡᱟᱦᱟᱸᱭ ᱚᱱᱠᱟ ᱠᱚ ᱟᱹᱠᱷᱨᱤᱧᱟ ᱱᱚᱣᱟ ᱥᱚᱵᱽᱡᱤ? ᱦᱮᱸ, ᱢᱮᱱᱟᱜ ᱠᱚᱣᱟ᱾ ᱟᱵᱚ ᱥᱟᱱᱛᱟᱲ ᱫᱚ ᱵᱟᱹᱱᱩᱜ ᱠᱚᱣᱟ᱾ ᱟᱪᱪᱷᱟ᱾ ᱮᱴᱟᱜ ᱦᱚᱯᱚᱱ ᱦᱮᱱᱟᱜ ᱠᱚᱣᱟ ᱯᱟᱥᱟᱯᱟᱥᱤ, ᱩᱱᱠᱩ ᱠᱚ ᱟᱹᱠᱷᱨᱤᱧᱟ᱾ ᱱᱚᱜᱼᱚᱭ ᱡᱮ ᱟᱢ ᱵᱮᱜᱚᱨ ᱦᱚᱸ ᱚᱱᱟ ᱡᱟᱭᱜᱟ ᱨᱮ ᱮᱴᱟᱜ ᱦᱚᱲᱮ ᱥᱚᱵᱽᱡᱤ ᱟᱹᱠᱷᱨᱤᱧ ᱮᱫᱟ, ᱱᱚᱣᱟᱛᱮ ᱟᱢᱟᱜ ᱚᱥᱩᱵᱤᱫᱷᱟ ᱦᱩᱭᱩᱜᱼᱟ ᱥᱮ ᱵᱟᱝ? ᱥᱮ ᱚᱱᱠᱟ ᱡᱩᱫᱤ ᱟᱹᱠᱷᱨᱤᱧ ᱤᱫᱤᱭᱟᱠᱚ, ᱛᱟᱦᱞᱮ ᱟᱨᱦᱚᱸ ᱵᱷᱟᱜᱮ ᱦᱩᱭᱩᱜᱼᱟ, ᱚᱠᱟ ᱞᱮᱠᱟ? ᱵᱟᱝ, ᱚᱥᱩᱵᱤᱫᱷᱟ ᱫᱚ ᱵᱟᱝ ᱦᱩᱭᱩᱜ ᱛᱤᱧᱟᱹ᱾ ᱩᱱᱤ ᱡᱮᱢᱚᱱ ᱡᱟᱦᱟᱸ ᱞᱮᱠᱟᱛᱮ ᱟᱹᱠᱷᱨᱤᱧᱟ, ᱤᱧ ᱦᱚᱸ ᱚᱱᱟ ᱨᱮᱴ ᱛᱮᱜᱮᱧ ᱟᱲᱟᱜᱟ᱾ ᱟᱪᱪᱷᱟ᱾ ᱡᱩᱫᱤ ᱩᱱᱤ ᱠᱷᱚᱡ ᱤᱧᱟᱹᱜ ᱪᱚᱲᱟ ᱫᱟᱢ ᱛᱟᱦᱮᱱᱟ, ᱛᱟᱦᱞᱮ ᱠᱷᱟᱡ ᱤᱧᱟᱹᱜ ᱥᱚᱵᱽᱡᱤ ᱫᱚ ᱚᱱᱠᱟ ᱜᱮ ᱛᱟᱦᱮᱱᱟ᱾ ᱩᱱᱠᱩᱣᱟᱜ ᱮᱴᱟᱜ ᱦᱚᱲ ᱦᱚᱯᱚᱱᱟᱜ ᱫᱚᱠᱚ ᱦᱟᱛᱟᱣᱟ᱾ ᱤᱧᱟᱹᱜ ᱫᱚ ᱚᱱᱠᱟ ᱜᱮ ᱧᱩᱨ ᱛᱟᱦᱮᱱᱟ᱾ ᱛᱟᱦᱞᱮ ᱩᱱ ᱚᱠᱛᱚ ᱫᱚ ᱪᱤᱠᱟᱹᱭᱟᱢ? ᱢᱚᱱᱮ ᱢᱮ ᱦᱟᱹᱱᱤ ᱵᱟᱝ, ᱩᱱ ᱚᱠᱛᱚ ᱫᱚ ᱩᱱᱤ ᱥᱟᱶᱛᱮ ᱩᱱᱤ ᱥᱚᱢᱟᱱ ᱫᱚᱦᱚ ᱦᱩᱭᱩᱜ ᱛᱤᱧᱟᱹ᱾ ᱨᱮᱴ ᱫᱚ ᱴᱷᱤᱠ ᱞᱮᱵᱮᱞ ᱨᱮ ᱫᱚᱦᱚ ᱦᱩᱭᱩᱜ ᱛᱤᱧᱟᱹ ᱩᱱᱤ ᱥᱟᱶᱛᱮ᱾ ᱵᱟᱝ, ᱢᱚᱱᱮ ᱢᱮ ᱟᱢ ᱛᱚ ᱦᱟᱱᱮ ᱥᱚᱵᱽᱡᱤ ᱢᱤᱫᱴᱟᱝ ᱵᱟᱡᱟᱨ ᱠᱷᱚᱱᱮᱢ ᱟᱹᱜᱩᱭᱮᱫᱟ, ᱦᱟᱹᱱᱤ ᱡᱟᱦᱟᱸᱭ ᱟᱹᱠᱷᱨᱤᱧ ᱮᱫᱟ ᱚᱱᱟ ᱫᱚᱨ ᱛᱮ ᱫᱚ ᱟᱢᱟᱜ ᱫᱚᱨ ᱠᱟᱹᱴᱤᱡ ᱵᱟᱹᱲᱛᱤ ᱟᱠᱟᱱ ᱛᱟᱢᱟ, ᱚᱱᱟ ᱫᱚᱨ ᱛᱮᱢ ᱟᱢ ᱟᱹᱜᱩᱭᱮᱫᱟᱢ ᱦᱟᱸᱰᱮ ᱠᱷᱚᱱ᱾ ᱟᱫᱚ ᱱᱚᱰᱮ ᱟᱹᱠᱷᱨᱤᱧ ᱥᱚᱢᱚᱭ ᱛᱚ ᱠᱟᱹᱴᱤᱡ ᱫᱚ ᱮᱴᱠᱮᱴᱚᱬᱮᱜᱼᱟ, ᱩᱱ ᱫᱚ ᱪᱤᱠᱟᱹᱭᱟᱢ? ᱟᱞᱮ ᱯᱩᱨᱩᱞᱤᱭᱟᱹ ᱨᱮᱫᱚ ᱱᱚᱝᱠᱟ ᱦᱮᱱᱟᱜᱼᱟ, ᱵᱟᱸᱠᱩᱲᱟ ᱡᱮᱞᱟ ᱠᱷᱚᱱ ᱡᱚᱠᱷᱚᱱ ᱞᱮ ᱤᱫᱤᱭᱟ, ᱛᱚᱠᱷᱚᱱ ᱫᱚ ᱟᱞᱮ ᱫᱚ ᱰᱟᱣᱩᱱ ᱨᱮᱴ ᱛᱮᱜᱮ ᱞᱮ ᱤᱫᱤᱭᱟ᱾ ᱯᱩᱨᱩᱞᱤᱭᱟᱹ ᱡᱮᱞᱟ ᱨᱮᱫᱚ ᱟᱹᱰᱤ ᱪᱚᱲᱟ ᱫᱟᱢ ᱛᱮᱜᱮ ᱞᱮ ᱟᱹᱠᱷᱨᱤᱧᱟ᱾ ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ? ᱱᱚᱣᱟ ᱫᱚ ᱩᱱᱠᱩ ᱥᱟᱶᱛᱮ ᱡᱚᱠᱷᱚᱱ ᱩᱱᱠᱩ ᱦᱚᱸᱠᱚ ᱞᱟᱵᱷ ᱫᱚᱦᱚ ᱠᱟᱛᱮ ᱠᱚ ᱟᱹᱠᱷᱨᱤᱧᱟ, ᱚᱱᱟ ᱦᱤᱥᱟᱹᱵ ᱛᱮ ᱤᱧ ᱦᱚᱸ ᱩᱱᱠᱩ ᱠᱚᱣᱟᱜ ᱛᱩᱞᱚᱱᱟ ᱛᱮᱜᱮ ᱤᱧ ᱦᱚᱸ ᱟᱹᱠᱷᱨᱤᱧ ᱦᱩᱭᱩᱜ ᱛᱤᱧᱟᱹ᱾ ᱤᱱᱟᱹ ᱵᱷᱟᱵᱛᱮ ᱠᱟᱹᱴᱤᱡ ᱯᱩᱨᱩᱞᱤᱭᱟᱹ ᱡᱮᱞᱟ ᱨᱮᱫᱚ ᱪᱚᱲᱟ ᱛᱮ ᱟᱹᱠᱷᱨᱤᱧᱟ᱾ ᱱᱚᱣᱟ ᱵᱮᱵᱽᱥᱟ ᱨᱮ ᱯᱩᱸᱡᱤ ᱫᱚ ᱛᱤᱱᱟᱹᱜ ᱞᱟᱜᱟᱜᱼᱟ? 1000 ᱠᱷᱚᱱᱟᱜ ᱜᱮ᱾ ᱱᱚᱣᱟ ᱵᱮᱵᱽᱥᱟ ᱨᱮ ᱟᱬᱜᱚ ᱫᱟᱲᱮᱭᱟᱜᱼᱟ, ᱡᱟᱦᱟᱸᱭ ᱮᱛᱚᱦᱚᱵ ᱨᱮ ᱱᱚᱣᱟ ᱵᱮᱵᱽᱥᱟᱭ ᱟᱬᱜᱚᱱᱟ, ᱩᱱᱤ ᱫᱚ 1000 ᱠᱷᱟᱡ ᱜᱮ ᱦᱩᱭᱩᱜᱼᱟ᱾ ᱴᱟᱠᱟ ᱞᱮᱠᱷᱟᱱ ᱜᱮ ᱱᱚᱣᱟ ᱵᱮᱵᱽᱥᱟ ᱨᱮᱭ ᱟᱬᱜᱚ ᱫᱟᱲᱮᱭᱟᱜᱼᱟ᱾ ᱟᱢᱤᱡ ᱜᱤᱫᱽᱨᱟᱹ ᱠᱤ ᱱᱚᱣᱟ ᱵᱮᱵᱽᱥᱟ ᱨᱮᱢ ᱟᱹᱜᱩᱭᱮᱭᱟ ᱥᱮ ᱚᱠᱟ ᱞᱮᱠᱟ? ᱵᱟᱝᱟ, ᱤᱧ ᱨᱮᱱ ᱜᱤᱫᱽᱨᱟᱹ ᱱᱚᱣᱟ ᱵᱮᱵᱽᱥᱟ ᱨᱮᱫᱚ ᱵᱟᱹᱧ ᱟᱹᱜᱩᱭᱟ᱾ ᱟᱹᱰᱤ ᱯᱚᱨᱤᱥᱨᱚᱢ ᱢᱮᱱᱟᱜᱼᱟ, ᱱᱚᱜᱼᱚᱭ ᱡᱮ ᱵᱷᱳᱨ ᱠᱷᱚᱡ ᱞᱟᱲᱟᱜ ᱦᱩᱭᱩᱜ ᱛᱤᱧᱟᱹ, ᱟᱨᱚ ᱟᱹᱜᱩ ᱠᱟᱛᱮ ᱟᱹᱠᱷᱨᱤᱧ ᱦᱩᱭᱩᱜ ᱛᱤᱧᱟᱹ ᱟᱹᱛᱩ ᱟᱹᱛᱩ, ᱟᱨᱚ ᱚᱱᱟ ᱵᱟᱝ ᱪᱟᱵᱟ ᱞᱮᱱᱠᱷᱟᱱ ᱢᱳᱲ ᱨᱮ ᱫᱩᱲᱩᱵ ᱠᱟᱛᱮ ᱟᱹᱠᱷᱨᱤᱧ ᱦᱩᱭᱩᱜ ᱛᱤᱧᱟᱹ᱾ ᱟᱹᱰᱤ ᱟᱹᱰᱤ ᱯᱚᱨᱤᱥᱨᱚᱢ ᱮᱢᱚᱜ ᱦᱩᱭᱩᱜᱼᱟ᱾ ᱚᱱᱟ ᱦᱚᱛᱮᱡ ᱛᱮᱧ ᱢᱮᱱ ᱦᱚᱪᱚᱭᱮᱫᱟ, ᱤᱧ ᱨᱮᱱ ᱜᱤᱫᱽᱨᱟᱹ ᱫᱚ ᱱᱚᱣᱟ ᱠᱟᱹᱢᱤ ᱨᱮᱫᱚ, ᱵᱮᱵᱽᱥᱟ ᱨᱮᱫᱚ ᱵᱟᱹᱧ ᱟᱬᱜᱚᱭᱮᱭᱟ᱾ ᱡᱟᱦᱟᱸ ᱥᱠᱩᱞ ᱪᱟᱞᱟᱜ ᱠᱟᱱ ᱛᱟᱭᱟ ᱯᱟᱲᱦᱟᱣ ᱯᱟᱲᱦᱟᱣ ᱛᱮ, ᱡᱩᱫᱤ ᱥᱚᱨᱠᱟᱨᱤ ᱠᱟᱹᱢᱤ ᱨᱮ ᱡᱩᱫᱤ ᱵᱟᱭ ᱞᱟᱹᱜᱩ ᱫᱟᱲᱮᱭᱟᱜᱼᱟ, ᱱᱚᱜᱼᱚᱭ ᱡᱮ ᱤᱧ ᱨᱩᱡᱤ ᱨᱳᱡᱽᱜᱟᱨ ᱫᱟ, ᱱᱚᱣᱟ ᱵᱮᱞᱮᱱᱥ ᱡᱟᱦᱟᱸ ᱴᱟᱠᱟᱧ ᱫᱚᱦᱚᱭᱟ, ᱚᱱᱟ ᱫᱚᱦᱚ ᱴᱟᱠᱟ ᱛᱮᱜᱮ ᱮᱴᱟᱜ ᱵᱮᱵᱽᱥᱟᱧ ᱥᱮ ᱠᱟᱹᱢᱤ ᱨᱤᱧ ᱟᱬᱜᱚ ᱫᱟᱲᱮᱭᱟᱜᱼᱟ᱾ ᱚᱱᱠᱟᱱᱟᱜ ᱯᱟᱲᱦᱟᱣ ᱯᱟᱲᱦᱟᱣ ᱛᱮ, ᱯᱟᱲᱦᱟᱣ ᱢᱩᱪᱟᱹᱫ ᱠᱟᱛᱮ ᱚᱱᱠᱟᱱᱟᱜ ᱡᱩᱫᱤ ᱠᱟᱹᱢᱤ ᱵᱟᱭ ᱧᱟᱢᱟ, ᱩᱱ ᱫᱚ ᱮᱴᱟᱜ ᱡᱟᱦᱟᱱᱟᱜ ᱵᱮᱵᱽᱥᱟ ᱨᱮᱢ ᱟᱹᱜᱩᱭᱮᱭᱟ, ᱠᱤᱱᱛᱩ ᱥᱚᱵᱽᱡᱤ ᱵᱮᱵᱽᱥᱟ ᱨᱮ ᱟᱹᱜᱩᱭᱮᱭᱟ ᱥᱮ ᱵᱟᱝ? ᱵᱟᱝᱟ, ᱚᱱᱟ ᱨᱮᱫᱚ ᱵᱟᱹᱧ ᱟᱬᱜᱚᱭᱮᱭᱟ᱾ ᱟᱪᱪᱷᱟ, ᱥᱚᱵᱽᱡᱤ ᱟᱹᱠᱷᱨᱤᱧ ᱵᱮᱜᱚᱨ ᱟᱨ ᱪᱮᱫ ᱮᱢ ᱪᱤᱠᱟᱹᱭᱟ? ᱥᱚᱵᱽᱡᱤ ᱟᱹᱠᱷᱨᱤᱧ ᱵᱮᱜᱚᱨ ᱫᱚ ᱟᱫᱚ ᱪᱮᱫ ᱦᱚᱸ ᱵᱟᱝ ᱪᱤᱠᱟᱹᱭᱟ᱾ ᱚᱱᱟ ᱡᱮᱢᱚᱱ ᱵᱚᱨᱥᱟ ᱫᱤᱱ ᱫᱚ ᱪᱟᱥ ᱨᱮᱧ, 2 ᱪᱟᱸᱫᱚ ᱪᱟᱥ ᱨᱮᱧ ᱫᱷᱩᱨᱟᱹᱜᱼᱟ᱾ ᱚᱱᱟ ᱪᱟᱥ ᱠᱟᱹᱢᱤ ᱜᱮ? ᱪᱟᱥ ᱠᱟᱹᱢᱤ ᱜᱮ᱾ ᱟᱪᱪᱷᱟ, ᱵᱚᱨᱥᱟ ᱫᱤᱱ ᱫᱚ ᱪᱮᱫ ᱞᱮᱠᱟ ᱵᱷᱟᱵᱛᱮ ᱥᱚᱵᱽᱡᱤᱢ, ᱛᱟᱨ ᱢᱟᱱᱮ ᱦᱟᱸᱰᱮ ᱠᱷᱚᱱᱮᱢ ᱟᱹᱜᱩᱭᱟ ᱟᱨ ᱟᱹᱠᱷᱨᱤᱧᱟᱢ ᱪᱤᱠᱟᱹᱛᱮ? ᱵᱚᱨᱥᱟ ᱫᱤᱱ ᱫᱚ ᱵᱟᱹᱧ ᱟᱹᱜᱩᱭᱟ, 2 ᱫᱤᱱ ᱜᱤᱧ ᱤᱫᱤᱭᱟ, ᱡᱚᱠᱷᱚᱱ ᱦᱟᱴ ᱦᱮᱱᱟᱜ ᱛᱤᱧᱟ, ᱵᱟᱨᱭᱟ ᱥᱚᱯᱛᱟᱦᱚ ᱨᱮ, ᱥᱚᱯᱛᱟᱦᱤᱠ ᱵᱟᱨᱭᱟ ᱦᱟᱴ ᱦᱮᱱᱟᱜ ᱛᱤᱧᱟ᱾ ᱟᱪᱪᱷᱟ᱾ ᱚᱱᱟ 2 ᱫᱤᱱ ᱥᱩᱢᱩᱝ ᱜᱤᱧ ᱟᱹᱜᱩᱭᱟ᱾ ᱱᱚᱣᱟ ᱥᱚᱵᱽᱡᱤ ᱫᱚ ᱟᱢ ᱦᱟᱴ ᱨᱮᱦᱚᱸᱢ ᱤᱫᱤᱭ ᱜᱮᱭᱟ? ᱦᱟᱴ ᱨᱮᱦᱚᱸᱧ ᱤᱫᱤᱭ ᱜᱮᱭᱟ᱾ ᱛᱚ ᱡᱟᱦᱟᱸᱭ ᱡᱩᱫᱤ ᱱᱚᱝᱠᱟᱱᱟᱜ ᱵᱮᱵᱽᱥᱟ ᱠᱚᱨᱟᱣ ᱵᱩᱡᱷᱟᱹᱣᱮᱭᱟ, ᱩᱱᱤ ᱞᱟᱹᱜᱤᱫ ᱟᱢᱟᱜ ᱞᱟᱹᱭ ᱛᱮᱱᱟᱜ ᱫᱚ ᱪᱮᱫ? ᱩᱱᱤ ᱫᱚ ᱤᱧ ᱥᱟᱶᱛᱮ ᱯᱚᱨᱟᱢᱚᱨᱥᱚ ᱠᱟᱛᱮ ᱤᱧ ᱥᱟᱶᱛᱮᱧ ᱤᱫᱤᱭᱮᱭᱟ, ᱵᱟᱡᱟᱨᱤᱧ ᱩᱫᱩᱜ ᱟᱭᱟ, ᱨᱮᱴ ᱠᱚ ᱪᱮᱫ ᱞᱮᱠᱟ ᱵᱷᱟᱵᱛᱮ ᱠᱤᱨᱤᱧᱚᱜᱼᱟ, ᱛᱤᱱᱟᱹᱜ ᱫᱟᱢ ᱛᱮᱢ ᱟᱹᱠᱷᱨᱤᱧᱟ, ᱱᱚᱣᱟ ᱠᱚᱧ ᱥᱤᱠᱷᱱᱟᱹᱛ ᱮᱭᱟ᱾ ᱟᱪᱪᱷᱟ, ᱟᱢ ᱥᱟᱶᱛᱮ ᱜᱮ ᱩᱱᱤ ᱵᱟᱡᱟᱨᱮᱢ ᱤᱫᱤᱭᱮᱭᱟ, ᱚᱠᱟ ᱞᱮᱠᱟ ᱵᱷᱟᱵᱛᱮ ᱠᱤᱨᱤᱧ ᱟᱹᱠᱷᱨᱤᱧ ᱦᱩᱭᱩᱜᱼᱟ, ᱚᱱᱟᱢ ᱥᱮᱬᱟᱭᱟ᱾ ᱵᱟ ᱢᱚᱱᱮ ᱢᱮ ᱩᱱᱤ ᱡᱩᱫᱤ, ᱟᱢ ᱛᱚ ᱯᱩᱨᱩᱞᱤᱭᱟᱹ ᱡᱮᱞᱟ, ᱟᱨ ᱩᱱᱤ ᱡᱩᱫᱤ ᱢᱚᱱᱮ ᱢᱮ ᱱᱚᱛᱮ ᱦᱩᱜᱽᱞᱤ ᱡᱮᱞᱟ ᱨᱤᱱᱤᱡ ᱢᱤᱫᱴᱟᱝ ᱜᱤᱫᱽᱨᱟᱹ ᱠᱟᱱᱟᱭ, ᱛᱚ ᱩᱱᱤ ᱞᱟᱹᱜᱤᱫ ᱟᱢᱟᱜ ᱥᱟᱸᱫᱮᱥ ᱫᱚ ᱪᱮᱫ? ᱩᱱᱤᱭᱟᱜ ᱫᱚ ᱡᱩᱫᱤ ᱤᱧ ᱥᱟᱶᱛᱮ ᱯᱚᱨᱤᱪᱚᱭᱟ, ᱵᱟᱠᱷᱟᱡ ᱦᱩᱜᱽᱞᱤ ᱡᱮᱞᱟ ᱨᱮᱱ ᱜᱤᱫᱽᱨᱟᱹ ᱟᱨ ᱯᱩᱨᱩᱞᱤᱭᱟᱹ ᱡᱮᱞᱟ ᱨᱮᱱ ᱩᱱᱟᱹᱜ ᱫᱚ ᱯᱚᱨᱤᱪᱤᱛᱚ ᱫᱚ ᱵᱟᱝ ᱦᱩᱭᱩᱜᱼᱟ᱾ ᱤᱧ ᱧᱮᱞ ᱧᱮᱞᱛᱮ ᱡᱩᱫᱤ ᱩᱱᱤ ᱪᱤᱱᱦᱟᱹᱯᱤᱧᱟ, ᱛᱟᱦᱚᱞᱮ ᱩᱱᱤ ᱦᱚᱸ ᱤᱧ ᱥᱟᱶᱛᱮ ᱚᱱᱠᱟᱜᱤᱧ ᱠᱟᱛᱷᱟᱧ ᱮᱢᱟᱭᱟ, ᱱᱚᱣᱟ ᱡᱟᱭᱜᱟ ᱨᱮ ᱥᱮ ᱚᱱᱟ ᱡᱟᱭᱜᱟ ᱨᱮ ᱟᱬᱜᱚ ᱠᱟᱛᱮ ᱱᱚᱰᱮ ᱥᱚᱵᱽᱡᱤ ᱞᱟᱝ ᱦᱟᱛᱟᱣᱟ, ᱱᱤᱱᱟᱹᱜ ᱫᱟᱢ ᱛᱮ ᱦᱟᱛᱟᱣ ᱦᱩᱭᱩᱜᱼᱟ, ᱪᱟᱹᱥᱤ ᱴᱷᱮᱡ ᱠᱷᱚᱱ ᱦᱟᱛᱟᱣ ᱦᱩᱭᱩᱜᱼᱟ, ᱚᱱᱟ ᱦᱟᱛᱟᱣ ᱠᱟᱛᱮ ᱰᱚᱵᱚᱞ ᱫᱟᱢ ᱛᱮᱢ ᱟᱹᱠᱷᱨᱤᱧ ᱞᱮᱠᱷᱟᱡ ᱟᱢᱟᱜ ᱞᱟᱵᱷᱡᱚᱱᱚᱠ ᱮᱢ ᱦᱩᱭᱩᱜᱼᱟ᱾ ᱟᱪᱪᱷᱟ, ᱛᱟᱦᱚᱞᱮ ᱚᱱᱟ ᱥᱚᱵᱽᱡᱤ ᱡᱟᱦᱟᱸ ᱴᱷᱮᱱ ᱠᱷᱚᱱ ᱦᱟᱛᱟᱣ ᱦᱩᱭᱩᱜ ᱠᱟᱱᱟ, ᱚᱸᱰᱮ ᱜᱮ ᱤᱫᱤ ᱠᱟᱛᱮ ᱚᱱᱟᱧ ᱞᱟᱹᱭᱟ, ᱱᱚᱣᱟ ᱫᱟᱢ ᱫᱚ ᱱᱚᱣᱟ ᱛᱤᱱᱟᱹᱜ ᱨᱮᱴ ᱛᱮᱞᱤᱧ ᱦᱟᱛᱟᱣᱟ, ᱚᱱᱟ ᱠᱷᱚᱱ ᱰᱚᱵᱚᱞ ᱫᱟᱢ ᱛᱮ ᱟᱹᱠᱷᱨᱤᱧ ᱞᱮᱠᱷᱟᱱ ᱟᱢᱟᱜ ᱞᱟᱵᱷ ᱨᱮ ᱛᱤᱸᱜᱩᱱᱟ᱾ ᱞᱟᱵᱷ ᱛᱤᱸᱜᱩᱱᱟ᱾ ᱛᱚ ᱜᱚᱢᱠᱮ, ᱟᱢᱟᱜ ᱟᱜᱟᱢ ᱨᱮᱱᱟᱜ ᱩᱭᱦᱟᱹᱨ ᱵᱷᱟᱵᱽᱱᱟ ᱫᱚ ᱪᱮᱫ? ᱤᱧᱟᱹᱜ ᱟᱜᱟᱢ ᱨᱮ ᱩᱭᱦᱟᱹᱨ ᱵᱷᱟᱵᱽᱱᱟ ᱫᱚ, ᱡᱮᱦᱮᱛᱩ ᱱᱚᱜᱼᱚᱭ 13 ᱵᱚᱪᱷᱚᱨ ᱛᱚᱠᱷᱚᱱ ᱥᱚᱵᱽᱡᱤᱧ ᱵᱮᱵᱽᱥᱟ ᱠᱮᱫᱟ, ᱤᱧ ᱫᱚ ᱱᱚᱣᱟ ᱵᱮᱵᱽᱥᱟ ᱨᱮᱜᱮᱧ, ᱡᱚᱛ ᱫᱤᱱ ᱥᱚᱨᱚᱢ ᱛᱟᱦᱮᱱ ᱛᱤᱧᱟ, ᱛᱚᱛ ᱫᱤᱱ ᱜᱮ ᱱᱚᱣᱟ ᱵᱮᱵᱽᱥᱟ ᱨᱮᱜᱮᱧ ᱛᱟᱦᱮᱱᱟ᱾ ᱛᱟᱦᱮᱱᱟ᱾ 13 ᱵᱚᱪᱷᱚᱨ ᱫᱷᱩᱨᱤᱭᱟᱹ ᱱᱚᱣᱟ ᱥᱚᱵᱽᱡᱤᱢ ᱵᱮᱵᱽᱥᱟᱭᱮᱫᱟ᱾ ᱦᱮᱸ᱾ ᱟᱹᱰᱤ ᱱᱟᱯᱟᱭ᱾ ᱟᱢᱟᱜ ᱛᱚ ᱡᱟᱭᱜᱟ ᱢᱮᱱᱟᱜᱼᱟ, ᱚᱸᱰᱮ ᱠᱤ ᱥᱚᱵᱽᱡᱤ ᱟᱢ ᱪᱟᱥᱟᱢ ᱥᱮ ᱚᱠᱟ ᱞᱮᱠᱟ? ᱥᱮ ᱦᱟᱱᱮ ᱵᱟᱡᱟᱨ ᱠᱷᱚᱱ ᱜᱮᱢ ᱟᱹᱜᱩᱭᱟ? ᱵᱟᱝᱟ, ᱟᱞᱮᱭᱟᱜ ᱫᱚ ᱚᱱᱠᱟ ᱡᱟᱭᱜᱟ ᱵᱟᱹᱱᱩᱜᱼᱟ᱾ ᱟᱣᱛᱟᱱ ᱡᱟᱭᱜᱟ ᱵᱟᱹᱱᱩᱜᱼᱟ, ᱡᱩᱫᱤᱭᱳ ᱢᱮᱱᱟᱜ ᱨᱮᱦᱚᱸ ᱯᱩᱠᱷᱨᱤ ᱫᱷᱟᱨᱮ ᱨᱮᱫᱚ ᱵᱟᱹᱱᱩᱜᱼᱟ᱾ ᱚᱱᱟ ᱟᱹᱰᱤ ᱥᱟᱺᱜᱤᱧ ᱨᱮ ᱦᱮᱱᱟᱜᱼᱟ, ᱯᱩᱠᱷᱨᱤ ᱠᱷᱚᱱ ᱟᱹᱰᱤ ᱥᱟᱺᱜᱤᱧ ᱨᱮ ᱦᱮᱱᱟᱜᱼᱟ, ᱫᱟᱜ ᱨᱮ ᱟᱣᱛᱟᱱ ᱵᱟᱹᱱᱩᱜᱼᱟ᱾ ᱚᱱᱟ ᱠᱷᱟᱹᱛᱤᱨ ᱛᱮ ᱚᱱᱟ ᱠᱚᱫᱚ ᱤᱧ ᱫᱚ ᱥᱚᱵᱽᱡᱤ ᱫᱚ ᱵᱟᱹᱧ ᱪᱟᱥᱟ᱾ ᱯᱩᱭᱞᱟᱹ ᱠᱷᱚᱱᱟᱜ ᱜᱮ ᱱᱚᱣᱟ ᱠᱤᱨᱤᱧ ᱟᱹᱠᱷᱨᱤᱧ ᱜᱤᱧ ᱚᱸᱰᱮ ᱠᱷᱚᱱ ᱜᱮᱢ ᱥᱚᱵᱽᱡᱤᱢ ᱟᱹᱜᱩ ᱠᱟᱛᱮᱫ ᱟᱹᱠᱷᱨᱤᱧᱟᱢ᱾ ᱟᱹᱰᱤ ᱱᱟᱯᱟᱭ᱾ ᱵᱟᱥᱠᱮ ᱜᱚᱢᱠᱮ, ᱛᱮᱦᱮᱧᱟᱜ ᱜᱟᱞᱢᱟᱨᱟᱣ ᱫᱚ ᱮᱸᱰᱮᱠᱷᱟᱱ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱚᱵᱽᱡᱤ ᱟᱹᱠᱷᱨᱤᱧᱤᱡ ᱢᱚᱞᱤᱱᱫᱚ ᱵᱟᱥᱠᱮ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱥᱤᱛᱟᱨᱟᱢ ᱵᱟᱥᱠᱮ᱾ ᱟᱠᱷᱲᱟ ᱨᱮᱭᱟᱜ ᱢᱩᱪᱟᱹᱫ ᱨᱮᱫᱚ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱵᱚᱱ ᱟᱸᱡᱚᱢ ᱞᱮᱜᱮ᱾ ᱱᱟᱞᱮ ᱵᱚᱭᱦᱟ ᱫᱚ ᱱᱟᱹᱰᱤ ᱞᱮ ᱥᱟᱸᱜᱮᱭᱟ, ᱡᱚᱛᱚ ᱵᱚᱭᱦᱟ ᱜᱮ ᱠᱤᱸᱫᱽᱨᱤ ᱵᱟᱱᱟ᱾